ᱵᱟᱹᱱᱰᱤ ᱫᱟ, ᱟᱢ ᱢᱟ ᱪᱟᱨᱴᱤᱢ ᱵᱟᱹᱦᱩ ᱡᱚᱝ ᱟᱠᱟᱱᱟ, ᱟᱨ ᱪᱮᱫ ᱞᱮᱠᱟ ᱵᱟᱹᱦᱩ ᱠᱚ ᱱᱟᱯᱟᱭ ᱨᱮ ᱫᱚᱦᱚ ᱟᱠᱟᱫ ᱠᱚᱣᱟ? ᱪᱟᱨᱴᱤ ᱵᱟᱹᱦᱩᱢ ᱟᱹᱜᱩ ᱠᱮᱫ ᱠᱚᱣᱟ, ᱟᱨ ᱱᱮᱠᱥᱴ ᱯᱟᱸᱪ ᱥᱤᱨᱤᱭᱟᱞ ᱨᱮ ᱪᱮᱫ ᱠᱚ? ᱡᱚᱦᱟᱨ ᱜᱮ, ᱵᱟᱹᱧ ᱯᱟᱦᱴᱟ ᱠᱷᱚᱱ ᱡᱚᱛᱚ ᱜᱮ ᱡᱚᱦᱟᱨ᱾ ᱦᱤᱲᱤᱧ ᱪᱟᱵᱟ ᱞᱮᱫ ᱢᱮᱭᱟ ᱠᱚ᱾ ᱦᱳᱭ ᱛᱚᱵᱮ᱾ ᱟᱨ ᱢᱮᱛᱟ ᱠᱚᱢᱮ ᱤᱧ ᱜᱮ ᱥᱟᱹᱫᱷᱩ ᱢᱟᱨᱰᱤ ᱟᱭᱳ ᱠᱟᱹᱱᱟᱹᱧ᱾ ᱤᱧ ᱫᱚ ᱥᱟᱹᱫᱷᱩ ᱢᱟᱨᱰᱤ᱾ ᱱᱩᱭ ᱛᱮᱫᱚ ᱯᱩᱨᱟᱹ ᱤᱧ ᱢᱮᱛᱟᱭ ᱠᱟᱱᱟ, ᱟᱢ ᱞᱟᱹᱭ ᱢᱮ ᱡᱚᱛᱚ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ 18 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ 9:13᱾ ᱟᱨ ᱱᱚᱜᱼᱚ ᱱᱚᱝᱠᱟ ᱛᱟᱵᱚᱱ ᱤᱧ ᱦᱚᱸ ᱟᱹᱰᱤ ᱫᱤᱱ ᱯᱚᱨᱮ ᱦᱤᱲᱤᱧ ᱟᱫ ᱦᱤᱲᱤᱧ ᱟᱫ ᱵᱷᱤᱰᱤᱭᱳᱧ ᱵᱮᱱᱟᱣᱮᱫᱼᱟ᱾ ᱢᱟᱱᱮ ᱟᱹᱰᱤ ᱫᱤᱱ ᱯᱚᱨᱮ ᱢᱩᱞᱩᱜ ᱩᱛᱟᱹᱨ ᱦᱩᱭᱩᱜ ᱠᱟᱱᱟ ᱛᱟᱵᱚᱱ, ᱢᱟᱱᱮ ᱢᱚᱭᱫᱟᱱ ᱨᱮᱦᱚᱸ ᱵᱟᱹᱧ ᱢᱩᱞᱩᱜ ᱫᱟᱲᱮᱭᱟᱜ ᱠᱟᱱᱟ ᱪᱮ ᱛᱟᱦᱮᱸᱫ, ᱵᱷᱤᱰᱤᱭᱳ ᱨᱮᱦᱚᱸ ᱵᱟᱹᱧ ᱢᱩᱞᱩᱜ ᱫᱟᱲᱮᱭᱟᱜ ᱠᱟᱱᱟ᱾ ᱟᱫᱚ ᱱᱤᱛᱚᱜ ᱫᱚ ᱱᱟᱦᱟᱜ ᱵᱟᱹᱭ ᱵᱟᱹᱭ ᱛᱮ ᱢᱚᱭᱫᱟᱱ ᱨᱮᱦᱚᱸ ᱵᱚ ᱢᱩᱞᱩᱜᱚᱜᱼᱟ ᱟᱨ ᱵᱷᱤᱰᱤᱭᱳ ᱨᱮᱦᱚᱸ ᱱᱟᱦᱟᱜ ᱵᱚ ᱢᱩᱞᱩᱜᱚᱜᱼᱟ ᱛᱟᱵᱚᱱ᱾ ᱟᱨ ᱢᱟᱲᱟᱝ ᱵᱷᱤᱰᱤᱭᱳ ᱠᱚᱨᱮ ᱦᱚᱸᱧ ᱵᱟᱲᱟᱭ ᱦᱚᱪᱚ ᱟᱠᱟᱫ ᱯᱮᱭᱟ ᱪᱮᱫ ᱯᱨᱚᱵᱞᱮᱢ ᱛᱟᱦᱮᱸ ᱞᱮᱱᱟ᱾ ᱟᱫᱚ ᱱᱤᱛᱚᱜ ᱫᱚ ᱵᱟᱹᱭ ᱵᱟᱹᱭ ᱛᱮᱵᱚ ᱪᱮᱸᱜᱷᱟ ᱡᱟᱣᱨᱟᱭᱮᱱᱟ ᱟᱨ ᱥᱟᱫᱚᱢ ᱞᱮᱠᱟ ᱱᱤᱛᱚᱜ ᱫᱚ ᱵᱟᱹᱭ ᱵᱟᱹᱭ ᱛᱮ ᱠᱟᱢᱥᱟ ᱮᱛᱚᱦᱚᱵ ᱦᱩᱭᱩᱜᱼᱟ ᱛᱟᱵᱚᱱ᱾ ᱟᱫᱚ ᱛᱮᱦᱮᱧ ᱫᱚ ᱱᱟᱦᱟᱜ ᱟᱹᱰᱤ ᱥᱟᱺᱜᱤᱧ ᱥᱮᱱ ᱦᱩᱭᱩᱜ ᱠᱟᱱᱟ, ᱯᱟᱠᱟᱯᱟᱠᱤ ᱟᱞᱮ ᱵᱷᱚᱸᱡᱽ ᱫᱤᱥᱚᱢ ᱜᱮ ᱩᱱᱟᱹᱜ ᱥᱟᱺᱜᱤᱧ ᱦᱚᱸ ᱵᱟᱝᱟ, ᱟᱞᱮ ᱚᱲᱟᱜ ᱠᱷᱚᱱᱟᱜ 60-70 ᱠᱤᱞᱳᱢᱤᱴᱟᱨ ᱜᱟᱱ ᱱᱟᱦᱟᱜ ᱥᱮᱱ ᱦᱩᱭᱩᱜ ᱠᱟᱱᱟ᱾ ᱪᱮᱫ ᱡᱟᱭᱜᱟ ᱱᱟᱦᱟᱜ ᱤᱧ ᱥᱮᱱᱚᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱫᱷᱟᱨᱟ ᱵᱷᱤᱰᱤᱭᱳ ᱱᱟᱦᱟᱜ ᱦᱩᱭᱩᱜᱼᱟ ᱛᱟᱵᱚᱱ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱨ ᱢᱤᱫᱴᱟᱝ ᱠᱟᱛᱷᱟ ᱛᱟᱵᱚᱱᱤᱧ ᱞᱟᱹᱭᱮᱫᱼᱟ᱾ ᱱᱚᱣᱟ ᱢᱟᱲᱟᱝ ᱵᱷᱤᱰᱤᱭᱳ ᱡᱟᱦᱟᱸᱧ ᱟᱯᱞᱳᱰ ᱞᱟᱜᱼᱟ ᱛᱟᱦᱮᱸᱫ, ᱠᱚᱱᱴᱮᱱᱴ ᱛᱟᱦᱮᱸ ᱞᱮᱱᱟ ᱵᱟᱯᱞᱟ ᱜᱮ ᱦᱩᱭᱩᱜᱼᱟ ᱵᱟᱠᱷᱟᱱ ᱵᱟᱭ ᱜᱟᱱᱚᱜᱼᱟ᱾ ᱟᱫᱚ ᱚᱱᱟ ᱵᱷᱤᱰᱤᱭᱳ ᱨᱮ ᱱᱟᱦᱟᱜ AI generate ᱡᱟᱦᱟᱸ ᱤᱧ ᱥᱟᱶ ᱠᱩᱲᱤ ᱯᱷᱳᱴᱳᱧ ᱮᱰ ᱟᱠᱟᱫᱼᱟ ᱛᱟᱵᱚᱱ, ᱚᱱᱟ ᱫᱚ ᱱᱟᱦᱟᱜ ᱨᱤᱭᱮᱞᱤ ᱫᱚ ᱵᱟᱝ ᱠᱟᱱᱟ, ᱢᱟᱱᱮ AI generate photo ᱠᱟᱱᱟ ᱛᱟᱵᱚᱱ᱾ ᱟᱫᱚ ᱛᱤᱱᱟᱹᱜ ᱜᱟᱱ ᱵᱟᱠᱚ ᱵᱟᱲᱟᱭ ᱫᱟᱲᱮᱭᱟᱜ ᱠᱟᱱᱟ ᱪᱮ, ᱢᱟᱱᱮ ᱨᱤᱭᱮᱞᱤᱭᱟᱜ ᱞᱮᱠᱟ ᱜᱮ ᱧᱮᱞᱚᱜ ᱠᱟᱱᱟ᱾ ᱟᱫᱚ ᱠᱩᱞᱤ ᱫᱚᱠᱚ ᱠᱩᱞᱤᱧ ᱠᱟᱱ ᱜᱮᱭᱟ, "ᱫᱟᱫᱟ, ᱟᱪᱪᱷᱟ, ᱥᱟᱹᱨᱤ ᱜᱮ ᱱᱚᱣᱟ ᱫᱚ ᱨᱤᱭᱮᱞᱤᱭᱟᱜ ᱠᱟᱱᱟ ᱪᱮ? ᱦᱤᱞᱤ ᱠᱚᱢ ᱧᱟᱢ ᱠᱮᱫ ᱠᱚᱣᱟ ᱪᱮ?" ᱟᱫᱚ ᱚᱱᱟ ᱫᱚ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱟᱨ ᱫᱚᱧ ᱞᱟᱹᱭᱮᱫᱼᱟ ᱛᱟᱵᱚᱱ, ᱚᱱᱟ ᱫᱚ AI generate photo ᱠᱟᱱᱟ, ᱨᱤᱭᱮᱞᱤᱭᱟᱜ ᱫᱚ ᱵᱟᱝ ᱠᱟᱱᱟ᱾ ᱟᱫᱚ ᱱᱤᱛᱚᱜ ᱫᱷᱟᱹᱵᱤᱡ ᱛᱮᱫᱚ ᱱᱟᱦᱟᱜ ᱥᱤᱝᱜᱮᱞ ᱜᱮ ᱢᱮᱱᱟᱜ ᱵᱚᱱᱟ ᱛᱟᱵᱚᱱ, ᱵᱟᱵᱚ ᱧᱟᱢ ᱟᱠᱟᱫ ᱠᱚᱣᱟ᱾ ᱟᱫᱚ ᱧᱟᱢ ᱞᱮᱠᱚ ᱠᱷᱟᱱ ᱱᱟᱦᱟᱜ ᱵᱚᱱ ᱱᱤᱦᱟᱹᱛ ᱟᱯᱮ ᱦᱚᱸ ᱱᱟᱦᱟᱜ ᱤᱧ ᱵᱟᱲᱟᱭ ᱦᱚᱪᱚ ᱯᱮᱭᱟ᱾ ᱟᱫᱚ ᱚᱱᱮ ᱚᱱᱠᱟ ᱱᱟᱦᱟᱜ ᱛᱟᱵᱚᱱ, ᱚᱱᱟ ᱠᱚᱫᱚ ᱱᱮᱛᱟᱨ ᱪᱮᱫ ᱤᱧ ᱢᱮᱱᱟ, AI ᱢᱟᱫᱽᱫᱷᱚᱢ ᱛᱮ ᱢᱟᱱᱮ ᱨᱤᱭᱮᱞᱤ, ᱢᱟᱱᱮ ᱯᱷᱮᱠᱟᱜ ᱦᱚᱸ ᱨᱤᱭᱮᱞᱤ ᱞᱮᱠᱟ ᱜᱮ ᱧᱮᱞᱚᱜ ᱠᱟᱱᱟ᱾ ᱢᱟᱱᱮ ᱴᱟᱴᱠᱟ ᱵᱟᱝ ᱵᱟᱲᱟᱭ ᱦᱚᱲ ᱫᱚ ᱵᱟᱠᱚ ᱴᱷᱤᱠᱟᱹ ᱫᱟᱲᱮᱭᱟᱜᱼᱟ ᱡᱮ ᱵᱷᱟᱹᱵᱤ ᱜᱚᱫᱟ ᱠᱚ ᱨᱤᱭᱮᱞᱤᱭᱟᱜ ᱠᱟᱱ ᱜᱮᱭᱟ ᱢᱮᱱᱛᱮ᱾ ᱟᱫᱚ ᱚᱱᱮ ᱚᱱᱠᱟ ᱱᱟᱦᱟᱜ ᱯᱷᱮᱠᱟᱜ ᱠᱟᱱᱟ ᱛᱟᱵᱚᱱ᱾ ᱟᱫᱚ ᱤᱧ ᱦᱚᱸ ᱟᱯᱮ ᱦᱚᱸ ᱠᱚᱱᱯᱷᱤᱭᱩᱡᱽ ᱞᱮᱠᱟ ᱚᱱᱟ ᱵᱷᱤᱰᱤᱭᱳᱧ ᱵᱮᱱᱟᱣ ᱠᱟᱜᱼᱟ᱾ ᱟᱫᱚ ᱚᱱᱟ ᱨᱮᱦᱚᱸᱧ ᱞᱟᱹᱭ ᱫᱚᱧ ᱞᱟᱹᱭ ᱟᱠᱟᱫ ᱜᱮᱭᱟ ᱡᱮ ᱚᱱᱟ ᱫᱚ AI generate photo ᱠᱟᱱᱟ ᱛᱟᱵᱚᱱ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱟᱨ ᱫᱚᱦᱲᱟᱧ ᱞᱟᱹᱭ ᱟᱯᱮ ᱠᱟᱱᱟ ᱛᱟᱵᱚᱱ᱾ ᱟᱫᱚ ᱱᱚᱜᱼᱚᱭ ᱱᱚᱝᱠᱟ ᱤᱧ ᱦᱚᱸ ᱟᱹᱰᱤ ᱫᱤᱱ ᱯᱚᱨᱮ ᱢᱩᱞᱩᱜ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱥᱟᱡᱟᱣ ᱥᱟᱯᱲᱟᱣ, ᱫᱟᱠᱟ ᱠᱚᱫᱚ ᱵᱟᱹᱧ ᱡᱚᱢ ᱟᱠᱟᱫ ᱛᱟᱵᱚᱱ, ᱥᱟᱡᱟᱣ ᱥᱟᱯᱲᱟᱣ ᱨᱮᱰᱤ ᱫᱚ ᱱᱟᱦᱟᱜ ᱦᱩᱭᱱᱟᱹᱧ, ᱫᱟᱠᱟᱧ ᱡᱚᱢᱟ᱾ ᱟᱨ ᱫᱟᱠᱟ ᱡᱚᱢ ᱠᱟᱛᱮ ᱱᱟᱦᱟᱜ ᱤᱧ ᱦᱚᱸ ᱵᱟᱹᱭ ᱵᱟᱹᱭ ᱛᱮᱧ ᱚᱰᱚᱠᱚᱜᱼᱟ᱾ ᱟᱭᱳ ᱦᱚᱸ ᱵᱟᱲᱜᱮ ᱥᱮᱫ ᱮ ᱦᱮᱡ ᱟᱠᱟᱱᱟ, ᱩᱱᱤ ᱫᱟᱠᱟᱧ ᱞᱩ ᱦᱚᱪᱚᱭᱟ᱾ ᱟᱨ ᱱᱚᱣᱟ ᱜᱟᱹᱰᱤ ᱛᱮᱜᱮ ᱱᱟᱦᱟᱜ ᱨᱟᱭᱨᱚᱝᱯᱩᱨ ᱵᱷᱳᱨᱤᱧ ᱥᱮᱱᱚᱜᱼᱟ ᱛᱟᱵᱚᱱ᱾ ᱟᱨ ᱛᱮᱦᱮᱧ ᱫᱚ ᱢᱳᱥᱚᱢ ᱯᱟᱠᱚ ᱦᱚᱸ ᱯᱷᱟᱫᱟ ᱧᱚᱜ ᱟᱠᱟᱫᱼᱟ, ᱪᱟᱸᱫᱚ ᱦᱚᱸ ᱥᱮᱨᱢᱟ ᱨᱮ ᱢᱩᱞᱩᱜ ᱟᱠᱟᱱ ᱜᱮᱭᱟ ᱛᱟᱵᱚᱱ ᱱᱟᱦᱟᱜ᱾ ᱟᱨ ᱦᱚᱞᱟ ᱢᱟᱫᱷᱮᱨ ᱠᱚᱫᱚ ᱫᱟᱜ ᱮ ᱧᱩᱨ ᱵᱟᱲᱟ ᱧᱚᱜ ᱠᱮᱜᱼᱟ, ᱛᱮᱦᱮᱧ ᱫᱚ ᱱᱟᱦᱟᱜ ᱫᱟᱜ ᱫᱚ ᱵᱟᱭ ᱧᱩᱨᱮᱜᱼᱟ, ᱯᱷᱟᱫᱟ ᱟᱠᱟᱫᱼᱟ᱾ ᱟᱫᱚ ᱞᱟᱹᱠᱛᱤ ᱯᱟᱲᱟᱜᱼᱟ ᱱᱟᱦᱟᱜ, ᱫᱟᱜ ᱮ ᱧᱩᱨ ᱫᱟᱲᱮᱭᱟᱜᱼᱟ, ᱴᱟᱴᱠᱟ ᱢᱳᱥᱚᱢ ᱦᱚᱸᱭ ᱪᱮᱧᱡᱮᱜᱼᱟ᱾ ᱟᱫᱚ ᱴᱷᱤᱠ ᱜᱮᱭᱟ ᱛᱟᱵᱚᱱ, ᱤᱧᱤᱧ ᱥᱮᱱᱚᱜᱼᱟ ᱠᱷᱮᱞᱳᱰ ᱦᱮᱯᱨᱟᱣ, ᱟᱨ ᱵᱷᱤᱰᱤᱭᱳ ᱨᱮᱜᱮ ᱡᱚᱲᱟᱣ ᱛᱟᱦᱮᱱ ᱯᱮ᱾ ᱟᱨ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱦᱟᱜ ᱨᱚᱲ ᱜᱤᱧ ᱛᱷᱟᱜ ᱛᱷᱚᱫᱚᱜ ᱠᱟᱱᱟ ᱛᱟᱵᱚᱱ, ᱟᱹᱰᱤ ᱫᱤᱱ, ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ ᱪᱮ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱵᱷᱤᱰᱤᱭᱳ ᱱᱟᱦᱟᱜ ᱦᱩᱭᱩᱜᱼᱟ ᱛᱟᱵᱚᱱ᱾ ᱛᱮᱦᱮᱧ ᱦᱚᱸᱞᱤᱧ ᱪᱟᱞᱟᱜ ᱠᱟᱱᱟ ᱛᱮᱜᱮ᱾ ᱥᱚᱲᱟ ᱵᱷᱟᱹᱲᱤᱭᱟᱞᱤᱧ ᱛᱚ ᱡᱚᱴᱟᱣ᱾ ᱦᱳᱭ ᱛᱚ᱾ ᱡᱮᱢᱚᱱ ᱠᱞᱤᱭᱟᱨᱚᱜ ᱞᱤᱧ ᱢᱮᱱᱮᱫᱼᱟ᱾ ᱱᱤᱭᱟᱹ ᱵᱚᱨᱥᱤ ᱚᱲᱟᱜ ᱨᱮᱜᱮ ᱛᱟᱦᱮᱱ ᱠᱟᱱᱟ? ᱦᱳᱭ, ᱚᱲᱟᱜ ᱨᱮᱜᱮᱞᱤᱧ ᱛᱟᱦᱮᱱ ᱠᱟᱱᱟ᱾ ᱟᱪᱪᱷᱟ, ᱟᱹᱵᱤᱱ ᱚᱱᱟ ᱪᱚᱥᱢᱟᱭ ᱮᱢ ᱞᱮᱱᱟ ᱡᱟᱦᱟᱸ, ᱦᱳᱭ᱾ ᱛᱚ ᱚᱱᱟ ᱛᱤᱱᱟᱹᱜ ᱫᱤᱱ ᱵᱤᱱ ᱦᱚᱨᱚᱜ ᱛᱟᱦᱮᱱᱟ? ᱚᱱᱟ ᱫᱚ ᱢᱟᱱᱮ 1 ᱢᱟᱥ ᱵᱚᱱ ᱦᱚᱨᱚᱜ ᱛᱟᱦᱮᱱᱟ᱾ ᱦᱳᱭ, ᱦᱳᱭ᱾ ᱡᱟᱦᱟᱸ ᱱᱤᱭᱚᱢ ᱠᱚ ᱞᱟᱹᱭ ᱞᱮᱱᱟ, ᱚᱱᱟ ᱱᱤᱭᱚᱢ ᱠᱚᱵᱤᱱ ᱢᱟᱱᱟᱣ ᱟᱠᱟᱫ ᱪᱮ ᱵᱟᱝ? ᱦᱚᱸ, ᱢᱟᱱᱟᱣ ᱦᱩᱭ ᱟᱠᱟᱱᱟ᱾ ᱦᱳᱭ᱾ ᱵᱟᱝ, ᱟᱨ ᱚᱱᱟ ᱛᱟᱠ ᱨᱮ ᱟᱹᱞᱤᱧ ᱞᱤᱧ ᱜᱟᱞᱢᱟᱨᱟᱣ ᱞᱮ, ᱠᱟᱹᱢᱤ ᱛᱟᱠ ᱨᱮ ᱯᱮᱲᱟᱭᱮᱱ ᱫᱚ ᱵᱚᱲᱦᱮ ᱠᱟᱹᱢᱤ ᱠᱮᱫ ᱞᱤᱧ ᱵᱟᱝ ᱪᱮ᱾ ᱤᱧ ᱦᱚᱸ ᱚᱱᱟ ᱵᱟᱹᱧ ᱞᱟᱹᱭ ᱵᱤᱱᱟ᱾ ᱡᱚᱛᱚᱣᱟᱜ ᱴᱷᱤᱠ ᱜᱮᱭᱟ, ᱡᱤᱱᱤᱥᱴᱟ ᱦᱩᱭᱩᱜ ᱠᱟᱱᱟ ᱡᱟᱦᱟᱸ ᱛᱤᱱᱟᱹᱜ ᱱᱤᱭᱚᱢ ᱱᱤᱛᱤ ᱢᱮᱱᱟᱜᱼᱟ, ᱦᱮᱸ ᱪᱮ? ᱢᱟᱱᱟᱣ ᱫᱚᱨᱠᱟᱨ᱾ ᱤᱱᱟᱹᱜ ᱠᱟᱹᱴᱤᱡ ᱢᱟᱱᱟᱣ ᱫᱚᱨᱠᱟᱨ᱾ ᱰᱨᱚᱯ ᱜᱮ ᱯᱚᱠᱟ, ᱚᱱᱟ ᱯᱚᱠᱟ ᱠᱚᱢᱯᱞᱤᱴ ᱢᱟ, ᱠᱞᱤᱭᱟᱨ ᱟᱠᱟᱱᱟ, ᱢᱮᱫ ᱛᱚ ᱠᱞᱤᱭᱟᱨ ᱟᱠᱟᱱᱟ ᱱᱤᱛᱚᱜ ᱫᱚ᱾ ᱦᱚᱸ, ᱦᱚᱸ᱾ ᱦᱳᱭ᱾ ᱟᱨ ᱢᱤᱫᱴᱟᱝ ᱡᱟᱹᱞᱤ ᱠᱟᱱᱟ ᱵᱟᱝ ᱪᱮ, ᱚᱱᱟ ᱥᱟᱯᱷᱟ ᱞᱮᱱᱠᱷᱟᱱ ᱫᱚ ᱵᱮᱥ ᱯᱩᱨᱟᱹ ᱠᱞᱤᱭᱟᱨ᱾ ᱚᱱᱟ ᱢᱟᱱᱮ ᱚᱨᱮ ᱠᱟᱱᱟᱭ ᱪᱮ? ᱦᱳᱭ᱾ ᱦᱮᱸ, ᱱᱩᱭᱟᱜ ᱦᱟᱸᱰᱮ ᱚᱨᱮᱜᱼᱟ, ᱚᱱᱠᱟ ᱞᱮᱠᱟ ᱴᱷᱤᱠ ᱜᱮᱭᱟ, ᱚᱱᱟ ᱧᱮᱞᱚᱜᱼᱟ᱾ ᱱᱩᱭ ᱠᱟᱹᱴᱤᱡ ᱪᱩᱵᱟᱹᱜ ᱟᱠᱟᱱ ᱞᱮᱠᱟᱧ ᱵᱩᱡᱷᱟᱹᱣᱟ ᱢᱤᱫ ᱫᱷᱟᱣ᱾ ᱟᱨ ᱱᱩᱭ ᱫᱚ ᱦᱚᱞᱟ ᱯᱩᱨᱟᱹ ᱟᱹᱰᱤ ᱜᱷᱟᱹᱲᱤᱡ, ᱟᱫᱷᱟ ᱜᱷᱚᱱᱴᱟ ᱜᱟᱱᱤᱧ ᱜᱟᱞᱢᱟᱨᱟᱣ ᱠᱮᱜᱼᱟ, ᱤᱧ ᱴᱷᱮᱱ ᱪᱟᱞᱟᱣ ᱞᱮᱱ ᱫᱚ ᱦᱚᱞᱟ᱾ ᱱᱩᱭ ᱛᱮᱫᱚ ᱯᱩᱨᱟᱹ ᱤᱧ ᱢᱮᱛᱟᱭ ᱠᱟᱱᱟ, ᱟᱢ ᱞᱟᱹᱭ ᱢᱮ ᱚᱨᱮ ᱠᱟᱱᱟᱭ, ᱵᱩᱡᱷᱟᱹᱣ᱾ ᱱᱩᱭ ᱡᱩᱫᱤ ᱠᱞᱤᱭᱟᱨ, ᱱᱩᱭ ᱡᱩᱫᱤ ᱥᱟᱯᱷᱟ ᱮᱱᱟ, ᱠᱞᱤᱭᱟᱨ ᱥᱟᱺᱦᱤᱡ᱾ ᱠᱞᱤᱭᱟᱨ᱾ ᱮᱱᱠᱷᱟᱱ ᱫᱚ ᱢᱟᱲᱟᱝ ᱚᱯᱮᱠᱷᱟ ᱫᱚ ᱪᱮᱫ ᱞᱮᱠᱟ? ᱱᱤᱛᱚᱜ ᱫᱚ ᱠᱤᱪᱷᱩ ᱴᱷᱤᱠ ᱧᱚᱜ ᱟᱠᱟᱱ ᱜᱮᱭᱟ? ᱴᱷᱤᱠ ᱧᱚᱜ ᱟᱠᱟᱱᱟ᱾ ᱟᱪᱪᱷᱟ, ᱮᱱᱠᱷᱟᱱ ᱱᱤᱛᱚᱜ ᱟᱨ ᱫᱚᱦᱲᱟ ᱤᱫᱤ ᱞᱮᱠᱷᱟᱱ ᱫᱚ ᱴᱷᱤᱠ ᱩᱛᱟᱹᱨᱚᱜᱼᱟ? ᱦᱚᱸ, ᱵᱟᱱᱟᱨ᱾ ᱟᱪᱪᱷᱟ, ᱵᱟᱱᱟᱨ ᱴᱷᱤᱠ ᱩᱛᱟᱹᱨᱚᱜᱼᱟ᱾ ᱟᱪᱪᱷᱟ᱾ ᱚᱱᱟ ᱢᱟᱲᱟᱝ ᱫᱚ ᱯᱩᱨᱟᱹ ᱠᱞᱤᱭᱟᱨ ᱟᱠᱟᱱᱟ᱾ ᱟᱪᱪᱷᱟ, ᱴᱷᱤᱠ ᱜᱮᱭᱟ ᱛᱚᱵᱮ᱾ ᱮᱱᱠᱷᱟᱱ ᱛᱮᱦᱮᱧ ᱢᱟ ᱱᱟᱦᱟᱜ ᱤᱫᱤ ᱦᱩᱭᱩᱜ ᱠᱟᱱ ᱜᱮᱭᱟ ᱵᱟᱹᱨᱯᱟᱫᱟ ᱵᱟᱡᱟᱨ᱾ ᱜᱟᱯᱟ ᱩᱛᱟᱹᱨ ᱞᱮ ᱦᱤᱡᱩᱜᱼᱟ᱾ ᱦᱳᱭ, ᱟᱨ ᱜᱟᱯᱟ ᱩᱛᱟᱹᱨ ᱱᱟᱦᱟᱜ ᱯᱮ ᱦᱤᱡᱩᱜᱼᱟ᱾ ᱟᱪᱪᱷᱟ, ᱴᱷᱤᱠ ᱜᱮᱭᱟ ᱛᱚᱵᱮ, ᱵᱮᱥ ᱛᱮ ᱥᱮᱱᱚᱜ ᱯᱮ, ᱟᱨ ᱡᱮᱢᱚᱱ ᱡᱟᱦᱟᱸ ᱞᱮᱠᱟ ᱴᱨᱤᱴᱢᱮᱱᱴ ᱠᱟᱛᱷᱟ, ᱚᱱᱟ ᱵᱮᱥ ᱴᱨᱤᱴᱢᱮᱱᱴ ᱠᱟᱛᱮ ᱡᱮᱢᱚᱱ ᱵᱟᱵᱟ ᱢᱟᱲᱟᱝ ᱞᱮᱠᱟ ᱢᱮᱫ ᱢᱟᱨᱥᱟᱞᱮ ᱵᱮᱸᱜᱮᱫ ᱢᱟ᱾ ᱟᱨ ᱟᱢ ᱪᱮᱫ ᱞᱮᱠᱟᱢ ᱵᱮᱸᱜᱮᱫᱮᱜᱼᱟ? ᱟᱹᱞᱤᱧ ᱢᱟ ᱧᱮᱞ ᱵᱤᱱ᱾ ᱟᱹᱵᱤᱱ ᱯᱩᱨᱟᱹ ᱛᱟᱜᱽᱲᱟ ᱵᱤᱱ ᱵᱮᱸᱜᱮᱫᱚᱜᱼᱟ ᱛᱚ? ᱢᱟᱲᱟᱝᱟᱜ ᱫᱚ ᱯᱩᱨᱟᱹ ᱠᱞᱤᱭᱟᱨ, ᱯᱩᱨᱟᱹ᱾ ᱯᱩᱨᱟᱹ ᱠᱞᱤᱭᱟᱨ ᱱᱟ ᱟᱹᱵᱤᱱᱟᱜ ᱫᱚ? ᱟᱹᱰᱤ ᱠᱞᱤᱭᱟᱨ, ᱢᱟᱱᱮ ᱥᱚᱛᱚᱣᱟᱜ ᱫᱚ ᱥᱚᱛᱚ᱾ ᱢᱟᱱᱮ ᱱᱟᱣᱟ ᱮᱴᱟᱜᱟᱜ ᱡᱷᱟᱹᱞ, ᱱᱚᱣᱟ ᱡᱷᱟᱹᱞ ᱥᱮ᱾ ᱢᱟᱱᱮ ᱢᱟᱲᱟᱝ ᱚᱯᱟᱨᱮᱥᱚᱱ ᱫᱚ ᱯᱩᱨᱟᱹ ᱥᱟᱯᱷᱟ᱾ ᱟᱪᱪᱷᱟ, ᱢᱟᱲᱟᱝ ᱫᱚ ᱚᱠᱟ ᱢᱤᱫᱴᱟᱜ ᱢᱮᱫ? ᱱᱚᱣᱟ, ᱢᱟᱲᱟᱝ? ᱱᱚᱣᱟ, ᱦᱳᱭ᱾ ᱚ, ᱮᱱᱠᱷᱟᱱ ᱱᱤᱛᱚᱜ ᱱᱟᱦᱟᱜ ᱞᱮᱸᱜᱟ ᱢᱮᱫ᱾ ᱞᱮᱸᱜᱟ ᱢᱮᱫ, ᱦᱳᱭ᱾ ᱟᱪᱪᱷᱟ, ᱟᱪᱪᱷᱟ᱾ ᱮᱱᱠᱷᱟᱱ ᱱᱤᱛᱚᱜ ᱦᱟᱨᱟ ᱡᱩᱣᱟᱹᱱ ᱠᱚᱲᱟ ᱞᱮᱠᱟ ᱜᱮᱵᱤᱱ ᱵᱮᱸᱜᱮᱫᱮᱜᱼᱟ ᱛᱚ ᱯᱩᱨᱟᱹ ᱯᱩᱨᱪᱷᱟᱹ? ᱴᱷᱟᱹᱣᱠᱟᱹ ᱜᱮ ᱜᱚ᱾ ᱥᱚᱛᱚᱣᱟᱜ ᱫᱚ ᱮᱲᱮ ᱢᱮᱱ ᱢᱟ ᱵᱟᱭ ᱜᱟᱱᱚᱜᱼᱟ᱾ ᱟᱪᱪᱷᱟ, ᱴᱷᱤᱠ ᱜᱮᱭᱟ ᱛᱚᱵᱮ᱾ ᱟᱨ ᱵᱟᱵᱟ ᱛᱟᱹᱵᱤᱱ ᱯᱩᱨᱟᱹ ᱵᱤᱱ ᱯᱟᱹᱴᱤ ᱟᱠᱟᱱᱟ ᱛᱚᱵᱮ? ᱟᱹᱞᱤᱧ ᱫᱚ ᱟᱹᱰᱤ ᱡᱳᱨ, ᱮᱠᱫᱚᱢ ᱥᱚᱲᱟ ᱦᱚᱲᱮᱡ ᱠᱟᱛᱷᱟ ᱫᱚ ᱞᱤᱧ ᱟᱪᱪᱷᱟ, ᱟᱪᱪᱷᱟ᱾ ᱦᱚᱞᱟ ᱯᱚᱨᱮ ᱟᱹᱞᱤᱧ ᱴᱷᱮᱱ ᱥᱮᱱ ᱧᱟᱢ ᱞᱮᱫ ᱞᱤᱧᱟ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱵᱟ, ᱢᱟ ᱨᱮᱰᱤ ᱠᱟᱛᱮᱫ ᱟᱢ ᱦᱚᱸ ᱥᱮᱱᱚᱜ ᱯᱮ᱾ ᱦᱳᱭ, ᱦᱳᱭ᱾ ᱟᱹᱞᱤᱧ ᱫᱚ ᱢᱤᱫᱴᱟᱝ ᱵᱮᱧᱪ ᱜᱮᱞᱤᱧ ᱦᱟᱛᱟᱣᱟ᱾ ᱟᱪᱪᱷᱟ᱾ ᱟᱨ ᱨᱮ ᱵᱟᱝ ᱦᱩᱭ ᱛᱤᱧᱟᱹ᱾ ᱟᱪᱪᱷᱟ᱾ ᱟᱨ ᱟᱯᱮ ᱫᱚ ᱱᱟᱦᱟᱜ ᱱᱚᱣᱟ ᱰᱤᱯᱟᱨᱴᱢᱮᱱᱴ ᱨᱮ, ᱢᱮᱫ ᱰᱤᱯᱟᱨᱴᱢᱮᱱᱴ ᱨᱮᱯᱮ ᱤᱭᱟᱹ ᱠᱟᱱᱟ ᱵᱟᱪᱮ? ᱟᱪᱪᱷᱟ᱾ ᱟᱫᱚ ᱥᱟᱱᱛᱟᱲ ᱜᱮ ᱱᱟᱦᱟᱜ ᱟᱹᱵᱤᱱ ᱫᱚ ᱵᱟᱱᱟᱨ? ᱟᱹᱞᱤᱧ ᱥᱟᱱᱛᱟᱲ ᱜᱮ᱾ ᱚᱲᱟᱜ ᱠᱚᱫᱚ ᱱᱟᱦᱟᱜ ᱚᱠᱟᱨᱮ? ᱚᱲᱟᱜ ᱠᱚᱫᱚ ᱟᱹᱞᱤᱧᱟᱜ ᱫᱚ ᱪᱩᱱᱴᱚᱞᱟ ᱱᱟᱦᱟᱜ᱾ ᱚᱱᱟ ᱫᱚ ᱵᱚᱰᱜᱟᱸᱣ ᱥᱩᱨ᱾ ᱵᱚᱰᱜᱟᱸᱣ, ᱚᱱᱟ ᱵᱚᱰᱜᱟᱸᱣ, ᱜᱚᱨᱢᱤᱥᱩᱱᱤ ᱞᱟᱭᱤᱱ ᱵᱚᱰᱜᱟᱸᱣ᱾ ᱟᱪᱪᱷᱟ, ᱟᱪᱪᱷᱟ᱾ ᱫᱷᱚᱲᱟᱵᱮᱲᱟ᱾ ᱟᱪᱪᱷᱟ, ᱟᱪᱪᱷᱟ᱾ ᱟᱹᱞᱤᱧ ᱫᱚ ᱱᱟᱦᱟᱜ ᱦᱩᱭᱩᱜ ᱠᱟᱱᱟ ᱯᱚᱱᱚᱥ᱾ ᱪᱮᱫ ᱠᱚ ᱯᱚᱱᱚᱥ? ᱯᱚᱱᱚᱥ ᱫᱚ ᱱᱟᱦᱟᱜ ᱚᱠᱟᱨᱮ? ᱚᱱᱟ ᱫᱚ ᱚᱱᱛᱮ ᱜᱮ, ᱜᱩᱨᱩᱢᱚᱭᱥᱟᱹᱲᱤ ᱥᱮᱫ ᱜᱮ᱾ ᱦᱮᱸ, ᱱᱤᱨᱚᱡᱚᱱ᱾ ᱱᱚᱰᱮ ᱜᱮ ᱵᱷᱚᱲᱡᱟᱱ ᱨᱮ᱾ ᱟᱪᱪᱷᱟ, ᱟᱪᱪᱷᱟ᱾ ᱵᱚᱰᱜᱟᱸᱣ ᱠᱚ ᱚᱱᱛᱮ ᱠᱚ ᱦᱚᱨ ᱪᱟᱞᱟᱣ ᱠᱟᱱᱟ ᱦᱟᱱᱛᱮ᱾ ᱟᱪᱪᱷᱟ᱾ ᱱᱤᱨᱚᱡᱚᱱ ᱯᱚᱠᱲᱟ᱾ ᱦᱳᱭ, ᱦᱳᱭ᱾ ᱯᱚᱱᱚᱥ, ᱮᱸᱰᱮ ᱟᱞᱮ ᱢᱟ ᱵᱷᱤᱲᱟᱹᱣ ᱠᱟᱱᱟᱞᱮ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱛᱚᱵᱮ, ᱢᱟ ᱱᱟᱯᱟᱭ ᱛᱮ ᱥᱮᱱᱚᱜ ᱯᱮ᱾ ᱴᱷᱤᱠ ᱜᱮᱭᱟ ᱵᱟ, ᱢᱟ ᱛᱚᱵᱮ᱾ ᱦᱳᱭ᱾ ᱪᱮᱫ ᱞᱮᱠᱟ, ᱟᱢ ᱦᱚᱸ ᱥᱮᱱᱚᱜ ᱠᱟᱱᱟᱢ? ᱟᱪᱪᱷᱟ, ᱴᱷᱤᱠ ᱜᱮᱭᱟ, ᱢᱟ ᱡᱚᱴᱟᱣ ᱡᱚᱴᱟᱣ ᱥᱮᱱᱚᱜ ᱯᱮ᱾ ᱦᱳᱭ᱾ ᱟᱨ ᱚᱱᱮ ᱚᱱᱠᱟ ᱱᱟᱦᱟᱜ ᱵᱟᱵᱟ ᱦᱚᱸᱠᱚ ᱤᱫᱤ ᱠᱮᱫᱟ ᱵᱟᱹᱨᱤᱯᱟᱫᱟ ᱢᱮᱰᱤᱠᱮᱞ᱾ ᱠᱤᱪᱷᱩ ᱫᱤᱱ ᱢᱟᱲᱟᱝ ᱵᱷᱤᱰᱤᱭᱳ ᱨᱮ ᱤᱧ ᱫᱮᱠᱷᱟᱣ ᱞᱮᱫ ᱜᱮᱭᱟ ᱛᱟᱦᱮᱸᱫ ᱡᱮ ᱵᱟᱵᱟ ᱠᱚ ᱤᱫᱤ ᱞᱮᱫᱮᱭᱟ᱾ ᱟᱫᱚ ᱤᱱᱟᱹ ᱯᱚᱨᱮ ᱱᱟᱦᱟᱜ ᱚᱱᱟ ᱫᱚ ᱥᱮᱠᱮᱱᱰ ᱵᱟᱨ ᱱᱟᱦᱟᱜ ᱟᱨ ᱫᱚᱦᱲᱟ ᱠᱚ ᱤᱫᱤ ᱠᱟᱱᱟ᱾ ᱛᱚ ᱢᱟᱲᱟᱝ ᱢᱤᱫᱴᱟᱝ ᱢᱮᱫ ᱠᱚ ᱚᱯᱟᱨᱮᱥᱚᱱ ᱞᱮᱫᱟ, ᱱᱤᱛᱚᱜ ᱱᱟᱦᱟᱜ ᱟᱨ ᱢᱤᱫᱴᱟᱝ ᱢᱮᱫ ᱠᱚ ᱚᱯᱟᱨᱮᱥᱚᱱᱮᱫᱼᱟ᱾ ᱟᱨ ᱡᱚᱛᱚ ᱦᱚᱲᱟᱜ ᱜᱮ ᱵᱚᱭᱮᱥ ᱯᱟᱨᱚᱢ ᱞᱮᱱᱠᱷᱟᱱ ᱢᱟ ᱢᱮᱫ ᱢᱟ ᱤᱱᱟᱹᱜ ᱢᱟ ᱡᱷᱟᱯᱥᱟ ᱡᱷᱟᱯᱥᱟ ᱵᱚ ᱵᱮᱸᱜᱮᱫ ᱜᱮᱭᱟ᱾ ᱟᱫᱚ ᱱᱚᱣᱟ ᱫᱚ ᱱᱟᱦᱟᱜ ᱥᱚᱨᱠᱟᱨ ᱯᱟᱦᱴᱟ ᱥᱮᱫ ᱠᱷᱚᱱᱟᱜ ᱜᱮ ᱱᱟᱦᱟᱜ ᱯᱷᱨᱤ ᱴᱨᱤᱴᱢᱮᱱᱴ ᱪᱟᱹᱞᱩ ᱟᱠᱟᱱ ᱛᱮ ᱱᱟᱦᱟᱜ ᱠᱚ ᱤᱫᱤᱭᱮ ᱠᱟᱱᱟ ᱛᱟᱵᱚᱱ᱾ ᱟᱫᱚ ᱱᱟᱦᱟᱜ ᱛᱮᱦᱮᱧ ᱠᱚ ᱤᱫᱤ ᱠᱮᱫᱮᱭᱟ, ᱜᱟᱯᱟ ᱱᱟᱦᱟᱜ ᱠᱚ ᱟᱹᱜᱩ ᱨᱩᱣᱟᱹᱲᱮᱭᱟ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱤᱛᱚᱜ ᱫᱟᱠᱟ ᱠᱚᱧ ᱡᱚᱢ ᱵᱟᱲᱟᱭᱟ᱾ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱤᱧ ᱦᱚᱸᱧ ᱚᱰᱚᱠᱚᱜᱼᱟ ᱛᱟᱵᱚᱱ᱾ ᱢᱮᱱ ᱫᱚ ᱱᱟᱦᱟᱜ ᱟᱞᱮ ᱟᱹᱛᱩ ᱠᱷᱚᱱᱟᱜ ᱮᱱᱟᱝ ᱢᱟᱧ ᱢᱮᱱ ᱠᱮᱜᱼᱟ 50-60 ᱪᱮ 60-70 ᱠᱤᱞᱳᱢᱤᱴᱟᱨ, ᱟᱫᱚ ᱩᱱᱟᱹᱜ ᱥᱟᱺᱜᱤᱧ ᱫᱚ ᱵᱟᱭ ᱦᱩᱭᱩᱜᱼᱟ ᱛᱟᱵᱚᱱ, 40-45 ᱯᱟᱠᱷᱟ ᱯᱟᱹᱠᱷᱤ ᱦᱩᱭᱩᱜᱼᱟ ᱱᱟᱦᱟᱜ, ᱡᱟᱹᱥᱛᱤ ᱫᱚ ᱵᱟᱭ ᱥᱟᱺᱜᱤᱧᱟ᱾ ᱟᱞᱮ ᱵᱷᱚᱸᱡᱽ ᱫᱤᱥᱚᱢ ᱜᱮ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱨ ᱤᱧ ᱟᱭᱳ ᱦᱚᱸ ᱠᱟᱹᱢᱤ ᱵᱟᱲᱟ ᱠᱚᱨᱮ ᱜᱮ ᱢᱮᱱᱟᱭᱟ᱾ ᱮᱭᱳ, ᱪᱮᱫ ᱮᱢ ᱪᱤᱠᱟᱹᱭᱮᱫᱼᱟ? ᱟᱹᱰᱤ ᱫᱤᱱ ᱯᱚᱨᱮ ᱵᱷᱤᱰᱤᱭᱳ ᱨᱤᱧ ᱫᱮᱠᱷᱟᱣᱮᱫ ᱢᱮᱭᱟ, ᱠᱟᱹᱴᱤᱡ ᱡᱚᱦᱟᱨ ᱧᱚᱜ ᱠᱟᱱᱟ᱾ ᱡᱚᱦᱟᱨ ᱜᱮ ᱵᱟᱝ, ᱤᱧ ᱯᱟᱦᱴᱟ ᱠᱷᱚᱱ ᱡᱚᱛᱚ ᱜᱮ ᱡᱚᱦᱟᱨ᱾ ᱦᱤᱲᱤᱧ ᱪᱟᱵᱟ ᱞᱮᱫ ᱢᱮᱭᱟ ᱠᱚ? ᱦᱳᱭ ᱛᱚᱵᱮ᱾ ᱟᱨ ᱢᱮᱛᱟ ᱠᱚᱢᱮ, ᱤᱧ ᱜᱮ ᱥᱟᱹᱫᱷᱩ ᱢᱟᱨᱰᱤ ᱟᱭᱳ ᱠᱟᱹᱱᱟᱹᱧ᱾ ᱤᱧ ᱫᱚ ᱥᱟᱹᱫᱷᱩ ᱢᱟᱨᱰᱤ ᱟᱭᱳ ᱠᱟᱹᱱᱟᱹᱧ ᱵᱟᱵᱟ, ᱡᱚᱛᱚ ᱜᱮ ᱴᱷᱤᱠᱟᱹ ᱠᱟᱹᱧ ᱯᱮ᱾ ᱚᱱᱟᱧ ᱢᱚᱡᱟ ᱧᱚᱜᱮᱫ ᱢᱤᱭᱟᱹᱧ, ᱟᱫᱚ ᱟᱢ ᱦᱚᱸ ᱞᱟᱹᱭ ᱩᱛᱟᱹᱨᱮᱜᱼᱟ᱾ ᱦᱳᱭ, ᱴᱷᱤᱠ ᱜᱮᱭᱟ ᱛᱚᱵᱮ, ᱟᱫᱚ ᱢᱟ ᱫᱟᱠᱟ ᱜᱮ ᱞᱩ ᱩᱛᱟᱹᱨᱟᱹᱧ ᱢᱮ᱾ ᱟᱨ ᱠᱟᱹᱢᱤ ᱢᱟ ᱵᱟᱭ ᱪᱟᱵᱟᱜ ᱜᱮᱭᱟ᱾ ᱟᱫᱚ ᱱᱚᱣᱟ ᱫᱚ ᱪᱮᱫ, ᱰᱟᱹᱝᱨᱤᱢ ᱮᱢᱟ ᱠᱚᱣᱟ? ᱦᱳᱭ, ᱢᱮᱨᱟ ᱠᱟᱱᱟ? ᱦᱳᱭ, ᱢᱮᱨᱟ ᱠᱚ ᱢᱟᱹᱰᱤ ᱫᱟᱜ ᱠᱚ᱾ ᱟᱪᱪᱷᱟ, ᱦᱳᱭ ᱛᱚᱵᱮ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱦᱚᱸ ᱛᱟᱵᱚᱱ ᱟᱭᱳᱭ ᱞᱩ ᱜᱚᱫᱟᱜ ᱛᱤᱧᱟ᱾ ᱟᱨ ᱚᱱᱟ ᱢᱟ ᱱᱟᱦᱟᱜ ᱢᱟᱹᱰᱤ ᱫᱟᱠᱟ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱜᱟᱹᱫᱷᱟᱹᱨᱤ ᱟᱲᱟᱜ ᱟᱨ ᱢᱩᱱᱜᱟᱹ ᱟᱲᱟᱜ ᱛᱟᱵᱚᱱ᱾ ᱟᱨ ᱱᱚᱣᱟ ᱫᱚ ᱵᱮᱸᱜᱟᱲ ᱵᱟᱯᱷᱟᱣ ᱥᱤᱯᱤ᱾ ᱟᱨ ᱱᱚᱣᱟ ᱫᱚ ᱱᱟᱦᱟᱜ ᱟᱹᱞᱩ, ᱡᱟᱰᱟ, ᱵᱤᱞᱟᱹᱛᱤ, ᱵᱮᱸᱜᱟᱲ ᱛᱟᱵᱚᱱ᱾ ᱟᱨ ᱛᱮᱦᱮᱧᱟᱜ ᱱᱚᱜᱼᱚ ᱱᱚᱝᱠᱟ ᱛᱟᱵᱚᱱ ᱵᱟᱹᱥᱭᱟᱹᱢ ᱫᱟᱠᱟ ᱟᱭᱴᱮᱢ ᱟᱹᱰᱤ ᱥᱤᱵᱤᱞ ᱜᱮ ᱞᱮᱲᱮᱢ ᱞᱮᱲᱮᱢ᱾ ᱟᱨ ᱫᱟᱠᱟ ᱠᱚ ᱡᱚᱢ ᱵᱟᱲᱟ ᱩᱴᱷᱟᱹᱣ ᱦᱩᱭᱱᱟ ᱛᱟᱵᱚᱱ᱾ ᱟᱨ ᱴᱟᱭᱤᱢ ᱦᱚᱸ ᱥᱟᱰᱮᱱᱟ 11ᱴᱟ᱾ ᱟᱨ ᱱᱤᱛᱚᱜ ᱫᱚ ᱱᱟᱦᱟᱜ ᱤᱧ ᱥᱮᱱ ᱩᱛᱟᱹᱨᱚᱜᱼᱟ ᱱᱚᱣᱟ ᱤᱧᱟᱹᱜ ᱵᱟᱭᱤᱠ ᱛᱮᱜᱮ ᱨᱟᱭᱨᱚᱝᱯᱩᱨ ᱵᱷᱳᱨ᱾ ᱮᱸᱰᱮ ᱱᱟᱦᱟᱜ ᱠᱚᱲᱟ ᱠᱚ ᱦᱤᱡᱩᱜ ᱠᱟᱱᱟ, ᱱᱚᱣᱟ ᱜᱟᱹᱰᱤ ᱫᱚ ᱨᱟᱭᱨᱚᱝᱯᱩᱨ ᱨᱮᱜᱮᱧ ᱵᱟᱹᱜᱤᱭᱟ᱾ ᱮᱸᱰᱮ ᱠᱷᱚᱱᱟᱜ ᱱᱟᱦᱟᱜ ᱜᱟᱹᱰᱤ ᱛᱮᱞᱮ ᱥᱮᱱᱚᱜᱼᱟ ᱛᱟᱵᱚᱱ᱾ A few moments later. ᱟᱨ ᱛᱟᱵᱚᱱ ᱚᱲᱟᱜ ᱠᱷᱚᱱᱟᱜ ᱡᱟᱦᱟᱸ ᱡᱟᱭᱜᱟ ᱵᱟᱠᱷᱨᱟ ᱱᱟᱦᱟᱜ ᱤᱧ ᱚᱰᱚᱠ ᱟᱠᱟᱱᱟ, ᱚᱱᱟ ᱡᱟᱭᱜᱟ ᱫᱚ ᱯᱩᱨᱟᱹ ᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭ ᱟᱠᱟᱱᱟ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱛᱟᱵᱚᱱ ᱵᱩᱲᱦᱤ ᱜᱚᱲᱟ ᱵᱤᱥᱩᱭ᱾ ᱢᱟᱱᱮ ᱟᱞᱮ ᱟᱹᱛᱩ ᱠᱷᱚᱱᱟᱜ ᱱᱟᱦᱟᱜ ᱚᱱᱮ ᱚᱱᱠᱟᱧ ᱞᱟᱹᱭᱟᱫ ᱯᱮᱭᱟ ᱛᱟᱵᱚᱱ, 40, 45, 50 ᱯᱟᱠᱷᱟ ᱯᱟᱹᱠᱷᱤ ᱱᱟᱦᱟᱜ ᱠᱤᱞᱳᱢᱤᱴᱟᱨ ᱫᱚ ᱦᱩᱭᱩᱜᱼᱟ ᱛᱟᱵᱚᱱ᱾ ᱟᱨ ᱱᱤᱛᱚᱜ ᱫᱚ ᱱᱟᱦᱟᱜ ᱯᱩᱨᱟᱹ ᱥᱟᱡᱟᱣ ᱥᱟᱯᱲᱟᱣ ᱨᱮᱰᱤ ᱠᱟᱛᱮ ᱱᱟᱦᱟᱜ ᱜᱚᱲᱟ ᱵᱚᱞᱚᱱ ᱜᱮ ᱱᱟᱦᱟᱜ ᱵᱟᱹᱠᱤ ᱟᱠᱟᱱᱟ᱾ ᱟᱨ ᱱᱚᱰᱮ ᱫᱚ ᱱᱟᱦᱟᱜ ᱛᱮᱦᱮᱧ ᱫᱚ ᱯᱨᱚᱛᱷᱚᱢ ᱫᱤᱱ ᱠᱟᱱᱟ ᱛᱟᱵᱚᱱ ᱱᱚᱣᱟ ᱵᱩᱲᱦᱤ ᱜᱚᱲᱟ ᱯᱷᱩᱴᱵᱚᱞ ᱴᱩᱨᱱᱟᱢᱮᱱᱴ ᱫᱚ ᱱᱟᱦᱟᱜ᱾ ᱟᱨ ᱜᱟᱯᱟ ᱫᱚ ᱱᱟᱦᱟᱜ ᱯᱷᱟᱭᱱᱟᱞ ᱢᱟᱦᱟ ᱫᱤᱱ, ᱢᱟᱱᱮ ᱵᱟᱨᱥᱤᱧ ᱜᱮ ᱱᱟᱦᱟᱜ ᱦᱩᱭᱩᱜᱼᱟ, ᱛᱮᱦᱮᱧ ᱮᱦᱚᱵ ᱟᱨ ᱜᱟᱯᱟ ᱫᱚ ᱱᱟᱦᱟᱜ ᱢᱩᱪᱟᱹᱫ᱾ ᱟᱨ ᱯᱷᱟᱥᱴ ᱯᱨᱟᱭᱤᱡᱽ ᱞᱮᱠᱟᱛᱮ ᱫᱚ ᱱᱟᱦᱟᱜ ᱢᱮᱱᱟᱜᱼᱟ 1 ᱞᱟᱠᱷ ᱟᱨ ᱥᱮᱠᱮᱱᱰ ᱫᱚ ᱱᱟᱦᱟᱜ ᱢᱮᱱᱟᱜᱼᱟ 70,000 ᱛᱟᱵᱚᱱ᱾ ᱟᱫᱚ ᱥᱟᱡᱟᱣ ᱥᱟᱯᱲᱟᱣ ᱨᱮᱰᱤ ᱦᱩᱭᱱᱟ ᱟᱨ ᱟᱞᱮ ᱚᱲᱟᱜ ᱠᱷᱚᱱᱟᱜ ᱡᱟᱹᱥᱛᱤ ᱵᱟᱭ ᱥᱟᱺᱜᱤᱧ ᱜᱮᱭᱟ᱾ ᱟᱨ ᱫᱟᱫᱟ ᱦᱚᱲ ᱦᱚᱸ ᱟᱹᱰᱤ ᱫᱤᱱ ᱨᱮ ᱢᱮᱱ ᱞᱟᱜᱼᱟ ᱠᱷᱮᱞ ᱧᱚᱜᱟᱵᱚ᱾ ᱟᱫᱚ ᱟᱡᱟᱜ ᱫᱟᱫᱟ ᱦᱚᱲᱟᱜ ᱦᱚᱸ ᱠᱟᱛᱷᱟ ᱢᱤᱛᱟᱹᱧ ᱠᱟᱱᱟ ᱱᱤᱭᱟᱹ ᱜᱮ ᱱᱟᱦᱟᱜ ᱞᱟᱥᱴ᱾ ᱟᱫᱚ ᱩᱱᱤᱭᱟᱜ ᱠᱟᱛᱷᱟ ᱦᱚᱸ ᱠᱟᱹᱴᱤᱡ ᱫᱚᱦᱚ ᱧᱚᱜ ᱦᱩᱭᱩᱜ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱸᱰᱮ ᱫᱚ ᱠᱷᱮᱞ ᱦᱮᱡ ᱦᱩᱭ ᱟᱠᱟᱱᱟ᱾ ᱟᱨ ᱠᱚᱲᱟ ᱠᱚ ᱱᱟᱦᱟᱜ ᱛᱮᱦᱮᱧ ᱚᱠᱚᱭ ᱠᱚᱲᱟ ᱠᱚᱞᱮ ᱠᱷᱮᱞ ᱠᱟᱱᱟ, ᱩᱱᱠᱩ ᱠᱚᱲᱟ ᱦᱚᱸ ᱱᱟᱦᱟᱜ ᱤᱧ ᱩᱫᱩᱜ ᱥᱚᱫᱚᱨ ᱟᱯᱮᱭᱟ᱾ ᱟᱫᱚ ᱟᱞᱮ ᱫᱚ ᱱᱟᱦᱟᱜ ᱪᱟᱨ ᱥᱤᱨᱤᱭᱟᱞ ᱮᱱᱮᱡ ᱛᱟᱵᱚᱱ, ᱛᱮᱦᱮᱧ ᱫᱚ ᱱᱟᱦᱟᱜ ᱟᱴᱴᱤ ᱴᱤᱢ, ᱜᱟᱯᱟ ᱟᱴᱴᱤ ᱴᱤᱢ᱾ ᱟᱨ ᱠᱚᱲᱟ ᱠᱚ ᱯᱩᱨᱟᱹ ᱥᱟᱡᱽ ᱥᱟᱯᱲᱟᱣ ᱨᱮᱰᱤ ᱠᱟᱛᱮᱫ ᱣᱟᱨᱢ ᱟᱯ ᱠᱚ ᱪᱷᱩᱴᱟᱹᱣ ᱠᱟᱱᱟ ᱛᱟᱵᱚᱱ᱾ ᱟᱨ ᱥᱤᱛᱩᱝ ᱦᱚᱸ ᱟᱹᱰᱤ ᱠᱚᱰᱨᱟ ᱜᱮ ᱥᱤᱛᱩᱝ ᱠᱟᱱᱟ᱾ ᱟᱫᱚ ᱱᱤᱛᱚᱜ ᱱᱟᱦᱟᱜ ᱯᱟᱠᱷᱟ ᱯᱟᱠᱷᱤ ᱥᱟᱰᱮᱱᱟ, 2:30 ᱵᱟᱡᱮ ᱜᱟᱱ ᱦᱩᱭ ᱜᱚᱫᱚᱜ ᱠᱟᱱᱟ᱾ ᱟᱨ ᱱᱚᱣᱟ ᱜᱮ ᱱᱟᱦᱟᱜ ᱞᱟᱥᱴ ᱢᱮᱪ᱾ ᱟᱨ ᱱᱚᱛᱮ ᱨᱮ ᱟᱹᱰᱤ ᱫᱤᱱ ᱯᱚᱨᱮ ᱠᱤᱥᱟᱱ ᱫᱟ ᱠᱟᱹᱴᱤᱡ ᱫᱮᱠᱷᱟ ᱧᱚᱜ ᱦᱩᱭᱩᱜ ᱠᱟᱱᱟ᱾ ᱵᱷᱤᱰᱤᱭᱳ ᱦᱚᱸ ᱵᱟᱹᱧ ᱵᱮᱱᱟᱣᱮᱫᱼᱟ ᱛᱟᱵᱚᱱ, ᱡᱚᱛᱚ ᱠᱚᱢᱮᱱᱴ ᱠᱚᱢᱟ ᱠᱟᱛᱮᱫ ᱢᱟᱯᱮ ᱢᱤᱛᱟᱹᱧ ᱠᱟᱱ ᱜᱮᱭᱟ, "ᱫᱟᱫᱟ ᱵᱷᱤᱰᱤᱭᱳ ᱜᱮ ᱵᱟᱢ ᱵᱮᱱᱟᱣ᱾" ᱟᱨ ᱠᱮᱥᱮ ᱫᱟ, ᱴᱷᱤᱠ ᱦᱮ ᱱᱟ? ᱴᱷᱤᱠ ᱜᱮᱭᱟ ᱫᱟ᱾ ᱟᱪᱪᱷᱟ᱾ ᱟᱨ ᱵᱟᱫ ᱵᱟᱹᱠᱤ ᱠᱚᱲᱟ ᱠᱚ ᱱᱮᱛᱟᱨ ᱢᱮᱱᱟᱭ ᱛᱤᱨᱤᱝ ᱵᱞᱚᱠ ᱥᱴᱟᱨ ᱯᱞᱮᱭᱟᱨ ᱚᱱᱤᱞ ᱯᱩᱨᱛᱤ᱾ ᱟᱨ ᱪᱮᱫ ᱞᱮᱠᱟ ᱚᱱᱤᱞ ᱫᱟ, ᱛᱮᱦᱮᱧ ᱯᱷᱤᱴ ᱜᱮᱭᱟᱢ ᱛᱚ? ᱯᱩᱨᱟᱹ ᱮᱠ ᱱᱚᱢᱵᱚᱨ᱾ ᱟᱨ ᱥᱤᱛᱩᱝ ᱫᱚ ᱛᱮᱦᱮᱧ ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮᱭᱟ? ᱴᱷᱤᱠ ᱜᱮᱭᱟ᱾ ᱪᱟᱸᱫᱚ ᱵᱚᱸᱜᱟ ᱥᱤᱛᱩᱝ ᱩᱛᱟᱹᱨ ᱠᱷᱟᱱᱮᱢ ᱪᱮᱠᱟᱭᱟ ᱵᱟᱪᱮ, ᱩᱱᱤ ᱢᱟᱱᱟ ᱦᱚᱸ ᱵᱟᱭ ᱜᱟᱱᱚᱜ ᱠᱟᱱᱟ᱾ ᱦᱳᱭ, ᱦᱳᱭ᱾ ᱟᱪᱪᱷᱟ, ᱴᱷᱤᱠ ᱜᱮᱭᱟ᱾ ᱣᱟᱨᱢ ᱟᱯ ᱨᱮᱰᱤ ᱵᱟᱲᱟ ᱠᱚ ᱪᱷᱩᱴᱟᱹᱣ ᱠᱟᱱᱟ᱾ ᱱᱚᱛᱮ ᱨᱮ ᱢᱮᱱᱟᱜᱼᱟ ᱨᱟᱡᱟ ᱢᱟᱹᱡᱷᱤ, ᱢᱮᱱᱫᱚ ᱴᱟᱴᱟ ᱢᱳᱴᱚᱨᱥ ᱰᱤᱯᱷᱮᱱᱥ ᱠᱚᱲᱟ᱾ ᱟᱫᱚ ᱴᱷᱤᱠ ᱜᱮᱭᱟ ᱛᱟᱵᱚᱱ, ᱮᱱᱮᱡ ᱜᱮ ᱱᱟᱦᱟᱜ ᱞᱮ ᱠᱚᱢᱯᱞᱤᱴ ᱞᱮᱜᱮ, ᱤᱱᱟᱹ ᱯᱚᱨᱮ ᱱᱟᱦᱟᱜ ᱨᱮᱡᱟᱞᱴ ᱜᱮ ᱱᱟᱦᱟᱜ ᱤᱧ ᱞᱟᱹᱭ ᱟᱯᱮᱭᱟ ᱪᱮᱫ ᱞᱮᱠᱟᱜ ᱠᱟᱱᱟ᱾ ᱟᱫᱚ ᱴᱷᱤᱠ ᱜᱮᱭᱟ, ᱤᱧ ᱦᱚᱸ ᱱᱤᱛᱚᱜ ᱣᱟᱨᱢ ᱟᱯ ᱵᱟᱲᱟ ᱧᱚᱜᱟᱹᱧ, ᱟᱨ ᱟᱹᱰᱤ ᱫᱤᱱ ᱯᱚᱨᱮ ᱤᱧ ᱦᱚᱸ ᱠᱷᱮᱞ ᱦᱩᱭᱩᱜ ᱠᱟᱱᱟ᱾ ᱟᱨ ᱵᱟᱹᱭ ᱵᱟᱹᱭ ᱛᱮ ᱵᱟᱢ ᱠᱷᱮᱞ ᱤᱫᱤ ᱛᱮᱦᱚᱸ ᱵᱚᱞ ᱮᱱᱮᱡ ᱦᱚᱸᱢ ᱦᱤᱲᱤᱧ ᱤᱫᱤᱭᱟ, ᱢᱟᱱᱮ ᱦᱤᱲᱤᱧᱚᱜᱼᱟ᱾ ᱟᱨ ᱵᱟᱹᱭ ᱵᱟᱹᱭ ᱛᱮ ᱟᱵᱚ ᱦᱚᱸᱵᱚ ᱪᱮᱸᱜᱷᱟ ᱡᱟᱣᱨᱟᱜ ᱠᱟᱱᱟ ᱪᱮ, ᱮᱱᱠᱷᱟᱱ ᱠᱷᱮᱞ ᱦᱚᱸ ᱱᱤᱦᱟᱹᱛᱤ ᱫᱚᱨᱠᱟᱨ ᱜᱮ᱾ ᱟᱫᱚ ᱴᱷᱤᱠ ᱜᱮᱭᱟ ᱛᱟᱵᱚᱱ, ᱠᱷᱮᱞ ᱠᱟᱛᱮᱫ ᱜᱮ ᱱᱟᱦᱟᱜ ᱤᱧ ᱞᱟᱹᱭ ᱟᱯᱮᱭᱟ ᱪᱮᱫ ᱞᱮᱠᱟᱜ ᱠᱟᱱᱟ ᱛᱮᱦᱮᱧᱟᱜ ᱠᱷᱮᱞ ᱫᱚ ᱱᱟᱦᱟᱜ᱾ A few moments later. ᱟᱨ ᱧᱮᱞ ᱧᱮᱞ ᱛᱮ ᱛᱟᱵᱚᱱ ᱯᱨᱚᱛᱷᱚᱢ ᱢᱮᱪ ᱫᱚ ᱦᱟᱸᱜ ᱞᱮ ᱫᱟᱲᱮ ᱜᱚᱫ ᱮᱱᱟ ᱵᱟᱨᱭᱟ ᱜᱳᱞ ᱛᱮ ᱛᱟᱵᱚᱱ᱾ ᱟᱨ ᱚᱱᱠᱟ ᱠᱚᱰᱨᱟ ᱟᱞᱮ ᱮᱱᱮᱡ ᱡᱚᱠᱷᱚᱱ ᱥᱤᱛᱩᱝ ᱠᱟᱱᱟ ᱡᱮ ᱛᱟᱵᱚᱱ ᱚᱱᱠᱟ ᱞᱟᱸᱜᱟ ᱠᱟᱱᱟ, ᱟᱫᱚ ᱟᱹᱰᱤ ᱠᱚᱥᱴᱚ ᱢᱚᱥᱴᱚ ᱯᱩᱨᱟᱹ ᱪᱷᱩᱴᱟᱹᱣ ᱞᱮᱱᱟᱞᱮ ᱠᱚᱲᱟ ᱠᱚ, ᱟᱨ ᱚᱱᱟ ᱦᱤᱥᱟᱹᱵ ᱛᱮ ᱵᱟᱨᱭᱟ ᱜᱳᱞ ᱛᱮ ᱱᱟᱦᱟᱜ ᱞᱮ ᱫᱟᱲᱮᱭᱮᱱᱟ᱾ ᱱᱩᱭ ᱵᱚᱠᱚᱧ ᱢᱤᱫᱴᱟᱝ ᱜᱳᱞ ᱠᱮᱜᱼᱟ ᱟᱨ ᱤᱧ ᱢᱤᱫᱴᱟᱝ ᱱᱟᱦᱟᱜ ᱤᱧ ᱜᱳᱞ ᱠᱮᱜᱼᱟ, ᱟᱨ ᱟᱹᱰᱤ ᱛᱟᱜᱲᱟ ᱮᱱᱮᱡ ᱫᱚ ᱛᱟᱵᱚᱱ ᱦᱩᱭᱱᱟ᱾ ᱟᱨ ᱟᱞᱮ ᱥᱮᱫ ᱨᱮᱱ ᱠᱚᱲᱟ ᱜᱮ ᱱᱟᱦᱟᱜ ᱱᱩᱭ ᱟᱞᱮ ᱟᱹᱛᱩ ᱥᱩᱨ ᱨᱤᱱᱤᱡ ᱠᱟᱱᱟᱭ, ᱟᱨ ᱟᱹᱰᱤ ᱵᱮᱥ ᱮ ᱮᱱᱮᱡ ᱠᱟᱱᱟ᱾ ᱟᱨ ᱟᱹᱰᱤ ᱛᱟᱜᱲᱟ ᱠᱷᱮᱞ ᱦᱩᱭᱱᱟ, ᱯᱨᱚᱛᱷᱚᱢ ᱢᱮᱪ ᱫᱚ ᱫᱟᱲᱮᱭᱮᱱᱟᱞᱮ᱾ ᱟᱨ ᱵᱚᱠᱚᱧ, ᱟᱢᱟᱜ ᱧᱩᱛᱩᱢ ᱦᱚᱸ ᱞᱟᱹᱭ ᱢᱮ᱾ ᱤᱧ ᱫᱚ ᱢᱤᱠᱩ ᱥᱚᱨᱮᱱ ᱠᱟᱹᱱᱟᱹᱧ᱾ ᱢᱤᱠᱩ ᱥᱚᱨᱮᱱ ᱠᱟᱱᱟᱭ᱾ ᱟᱹᱛᱩ ᱫᱚ ᱦᱟᱴ ᱵᱟᱫᱽᱲᱟ᱾ ᱦᱟᱴ ᱵᱟᱫᱽᱲᱟ᱾ ᱛᱟᱜᱽᱲᱟ ᱞᱮ ᱮᱱᱮᱡ ᱠᱮᱜᱼᱟ, 2 ᱜᱳᱞ ᱛᱮᱞᱮ ᱫᱟᱲᱮᱭᱮᱱᱟ᱾ ᱟᱨ ᱱᱤᱛᱚᱜ ᱦᱟᱸᱜ ᱥᱮᱠᱮᱱᱰ ᱢᱮᱪ ᱪᱮᱫ ᱪᱮᱠᱟᱜ ᱠᱟᱱᱟ, ᱚᱱᱟ ᱦᱚᱸ ᱟᱹᱰᱤ ᱠᱩᱨᱩᱢᱩᱴᱩ ᱞᱮ ᱪᱷᱩᱴᱟᱹᱜᱼᱟ ᱛᱟᱵᱚᱱ᱾ ᱟᱫᱚ ᱱᱤᱛᱚᱜ ᱣᱟᱨᱢ ᱟᱯ ᱵᱟᱲᱟ ᱧᱚᱜ ᱜᱮᱭᱟᱞᱮ, ᱴᱟᱭᱤᱢ ᱦᱚᱸ ᱛᱟᱵᱚᱱ ᱱᱤᱛᱚᱜ 4 ᱵᱟᱡᱮ ᱥᱟᱰᱮᱭᱮᱱᱟ᱾ ᱟᱨ ᱛᱟᱵᱚᱱ ᱛᱮᱦᱮᱧᱟᱜ ᱴᱤᱢ ᱨᱤᱱᱤᱡ ᱢᱮᱱᱫᱚ ᱯᱷᱟᱭᱱᱮᱥᱚᱨ ᱠᱟᱱᱟ ᱱᱟᱦᱟᱜ ᱱᱩᱭ ᱫᱚ, ᱢᱮᱱᱫᱚ ᱪᱟᱨ ᱮᱨᱟ ᱜᱚᱸᱥᱟᱭ, ᱢᱮᱱᱫᱚ ᱴᱩᱰᱩ ᱨᱩᱥᱤᱠᱟ ᱠᱚᱲᱟ ᱠᱟᱱᱟ ᱱᱟᱦᱟᱜ ᱛᱟᱵᱚᱱ, ᱢᱟᱱᱮ ᱪᱟᱨᱴᱤ ᱵᱟᱹᱦᱩᱭ ᱟᱹᱜᱩ ᱟᱠᱟᱫ ᱠᱚᱣᱟ᱾ ᱟᱨ ᱚᱱᱮ ᱚᱱᱠᱟ ᱥᱟᱹᱜᱟᱹᱭ ᱥᱚᱢᱯᱚᱨᱠᱚ ᱫᱚ ᱟᱹᱰᱤ ᱫᱤᱱ ᱠᱷᱚᱱᱟᱜ ᱜᱮ ᱪᱤᱱᱦᱟᱹ ᱯᱚᱨᱤᱪᱚᱭ ᱫᱚ᱾ ᱟᱫᱚ ᱱᱩᱭ ᱫᱚ ᱱᱟᱦᱟᱜ ᱵᱷᱟᱹᱰᱤ ᱫᱟ ᱢᱮᱱᱛᱮ ᱜᱮ ᱱᱟᱦᱟᱜ ᱯᱷᱮᱢᱟᱥ ᱟᱠᱟᱱᱟ᱾ ᱟᱨ ᱱᱚᱣᱟ ᱫᱷᱟᱨᱟ ᱯᱟᱥᱟ ᱵᱤᱡᱮᱛᱟᱲᱟ ᱵᱞᱚᱠ, ᱵᱤᱥᱩᱭ ᱵᱞᱚᱠ, ᱢᱮᱱᱫᱚ ᱱᱟᱦᱟᱜ ᱠᱩᱥᱩᱭ ᱵᱞᱚᱠ, ᱱᱩᱭ ᱫᱚ ᱵᱷᱟᱹᱰᱤ ᱫᱟ ᱛᱮᱜᱮ ᱱᱟᱦᱟᱜ ᱠᱚ ᱵᱟᱲᱟᱭᱟ ᱱᱟᱦᱟᱜ ᱛᱟᱵᱚᱱ᱾ ᱟᱫᱚ ᱵᱷᱟᱹᱰᱤ ᱫᱟ, ᱟᱢ ᱢᱟ ᱪᱟᱨᱴᱤᱢ ᱵᱟᱹᱦᱩ ᱡᱚᱝ ᱟᱠᱟᱱᱟ, ᱟᱨ ᱪᱮᱫ ᱞᱮᱠᱟ ᱵᱟᱹᱦᱩ ᱠᱚ ᱱᱟᱯᱟᱭ ᱠᱚ ᱫᱚᱦᱚ ᱟᱠᱟᱫ ᱠᱚᱣᱟ? ᱟᱢ ᱢᱟ ᱪᱟᱨᱴᱤ ᱡᱟᱠᱮ, ᱢᱟᱱᱮ ᱪᱟᱨᱴᱤ ᱵᱟᱹᱦᱩ ᱡᱚᱝ ᱟᱠᱟᱱᱟ, ᱟᱨ ᱤᱧ ᱢᱟ ᱢᱤᱫᱴᱟᱝ ᱦᱚᱸ ᱵᱟᱹᱧ ᱧᱟᱢ ᱟᱠᱟᱫ ᱠᱚᱣᱟ, ᱵᱟᱠᱷᱟᱱ ᱢᱤᱫᱴᱟᱝ ᱜᱟᱱ ᱫᱚ᱾ ᱟᱢ ᱫᱚ ᱟᱨ ᱠᱟᱱᱟ ᱧᱟᱢ ᱢᱟ ᱱᱟᱦᱟᱜ᱾ ᱟᱨ ᱪᱮᱫ ᱞᱮᱠᱟ ᱵᱟᱹᱦᱩ ᱠᱚ ᱪᱮᱫ ᱞᱮᱠᱟ ᱫᱚᱦᱚ ᱟᱠᱟᱫ ᱠᱚᱣᱟ? ᱟᱹᱰᱤ ᱵᱮᱥ, ᱟᱹᱰᱤ ᱵᱮᱥ, ᱟᱹᱰᱤ ᱵᱮᱥ᱾ ᱟᱨ ᱪᱟᱨ ᱥᱤᱨᱤᱭᱟᱞ ᱵᱟᱹᱦᱩ ᱢᱟ ᱟᱹᱜᱩ ᱠᱮᱫ ᱠᱚᱜᱮᱭᱟ, ᱪᱟᱨᱴᱤ ᱵᱟᱹᱦᱩ ᱢᱟ ᱟᱹᱜᱩ ᱠᱮᱫ ᱠᱚᱜᱮᱭᱟ, ᱟᱨ ᱱᱮᱠᱥᱴ ᱯᱟᱸᱪ ᱥᱤᱨᱤᱭᱟᱞ ᱫᱚ ᱵᱟᱝ ᱠᱚ ᱦᱤᱡᱩᱜᱼᱟ? ᱵᱟᱝᱟ, ᱵᱟᱝᱟ, ᱤᱱᱟᱹᱜ ᱜᱮ᱾ ᱯᱟᱸᱪ ᱥᱤᱨᱤᱭᱟᱞ ᱫᱚ ᱵᱟᱝ? ᱦᱳᱭ᱾ ᱪᱟᱨᱴᱤ ᱠᱷᱟᱱ ᱜᱮ ᱥᱚᱱᱛᱩᱥᱴᱚ᱾ ᱥᱚᱱᱛᱩᱥᱴᱚ᱾ ᱵᱟᱹᱱᱰᱤ ᱫᱟ ᱫᱚ ᱟᱨ ᱚᱱᱮ ᱚᱱᱠᱟᱱᱟᱜ ᱪᱟᱨᱴᱤ ᱵᱟᱹᱦᱩᱣᱟᱱ ᱠᱚᱲᱟ ᱠᱟᱱᱟ, ᱢᱮᱱᱫᱚ ᱴᱩᱰᱩ ᱨᱩᱥᱤᱠᱟ ᱠᱚᱲᱟ, ᱢᱮᱱᱫᱚ ᱵᱟᱹᱱᱰᱤ ᱫᱟ, ᱟᱨ ᱚᱨᱤᱡᱤᱱᱟᱞ ᱧᱩᱛᱩᱢ ᱫᱚ ᱛᱟᱭ ᱦᱩᱭᱩᱜ ᱠᱟᱱᱟ ᱨᱟᱦᱩᱞ ᱠᱩᱢᱟᱨ ᱴᱩᱰᱩ᱾ ᱟᱨ ᱪᱮᱫ ᱤᱧ ᱢᱮᱱᱟ, ᱢᱟᱱᱮ ᱡᱚᱛᱚᱣᱟᱜ ᱛᱮᱜᱮ ᱠᱤᱥᱟᱹᱬ ᱠᱟᱱᱟ, ᱵᱟᱹᱦᱩ ᱛᱮᱦᱚᱸ ᱠᱤᱥᱟᱹᱬ ᱠᱟᱱᱟ, ᱜᱤᱫᱽᱨᱟᱹ ᱯᱤᱫᱽᱨᱟᱹ ᱛᱮᱦᱚᱸ, ᱵᱟᱵᱟ ᱟᱭᱳ ᱛᱮᱦᱚᱸ, ᱚᱛ ᱦᱟᱥᱟ, ᱴᱟᱠᱟ ᱯᱩᱭᱥᱟᱹ, ᱜᱟᱹᱰᱤ ᱢᱚᱴᱚᱨ ᱡᱚᱛᱚᱣᱟᱜ ᱛᱮᱜᱮ ᱠᱤᱥᱟᱹᱬ ᱠᱟᱱᱟ᱾ ᱟᱫᱚ ᱱᱩᱭ ᱫᱚ ᱯᱷᱟᱭᱱᱮᱥᱚᱨ ᱧᱚᱜ ᱠᱟᱱᱟᱭ ᱛᱟᱵᱚᱱ᱾ ᱵᱟᱝ ᱵᱟᱹᱱᱰᱤ ᱫᱟ? ᱦᱳᱭ, ᱯᱷᱟᱭᱱᱮᱥᱚᱨ᱾ ᱟᱨ ᱵᱟᱹᱦᱩ ᱫᱚ ᱱᱤᱛᱚᱜ ᱫᱚ ᱤᱱᱟᱹᱜ ᱜᱮᱢ ᱟᱹᱜᱩ ᱠᱚᱣᱟ? ᱵᱟᱝ, ᱤᱱᱟᱹᱜ ᱜᱮ᱾ ᱟᱨ ᱵᱟᱹᱦᱩ ᱫᱚ ᱱᱟᱯᱟᱭ ᱨᱮᱜᱮᱢ ᱫᱚᱦᱚ ᱟᱠᱟᱫ ᱠᱚᱣᱟ ᱛᱚ? ᱡᱚᱛᱚ ᱱᱟᱯᱟᱭ ᱨᱮᱜᱮ ᱢᱮᱱᱟᱜ ᱠᱚᱣᱟ, ᱡᱚᱛᱚ ᱜᱮ᱾ ᱟᱪᱪᱷᱟ, ᱦᱳᱭ, ᱱᱟᱯᱟᱭ ᱨᱮᱜᱮ ᱫᱚᱦᱚ ᱠᱚᱢᱮ, ᱪᱮᱫᱟᱜ ᱥᱮ ᱠᱩᱲᱤ ᱦᱚᱯᱚᱱ ᱡᱟᱱᱟᱢ ᱢᱟ ᱱᱤᱡᱮᱨ ᱚᱲᱟᱜ ᱨᱮᱦᱚᱸ ᱵᱟᱠᱚ ᱛᱟᱦᱮᱱᱟ, ᱪᱮ ᱚᱠᱚᱭ ᱢᱮᱱ ᱠᱮᱫ ᱞᱮᱠᱟ ᱠᱩᱲᱤ ᱦᱚᱯᱚᱱᱟᱜ ᱫᱚ ᱚᱲᱟᱜ ᱫᱩᱣᱟᱹᱨ ᱫᱚ ᱵᱟᱹᱪᱩᱜᱼᱟ, ᱡᱟᱱᱟᱢ ᱚᱲᱟᱜ ᱦᱚᱸ ᱱᱤᱡᱮᱨ ᱚᱲᱟᱜ ᱵᱟᱠᱚ ᱢᱮᱱ ᱫᱟᱲᱮᱭᱟᱜᱼᱟ, ᱥᱮ ᱡᱟᱶᱟᱭ ᱚᱲᱟᱜ ᱦᱚᱸ ᱱᱤᱡᱮᱨ ᱚᱲᱟᱜ ᱵᱟᱠᱚ ᱢᱮᱱ ᱫᱟᱲᱮᱭᱟᱜᱼᱟ᱾ ᱛᱚ ᱟᱢᱟᱜ ᱟᱥᱟ ᱵᱷᱚᱨᱥᱟ ᱛᱮᱢ ᱟᱹᱜᱩ ᱟᱠᱟᱫ ᱠᱚᱣᱟ, ᱱᱟᱯᱟᱭ ᱨᱮᱜᱮ ᱫᱚᱦᱚ ᱠᱚᱢᱮ, ᱤᱱᱟᱹᱜᱮ ᱤᱧ ᱠᱷᱚᱡᱚᱜ ᱠᱟᱱᱟ᱾ ᱟᱫᱚ ᱪᱟᱨᱴᱤ ᱵᱟᱹᱦᱩᱢ ᱟᱹᱜᱩ ᱠᱮᱫ ᱠᱚᱣᱟ, ᱤᱧ ᱵᱟᱹᱧ ᱟᱹᱜᱩ ᱫᱟᱲᱮᱭᱟᱜ ᱠᱟᱱᱟ, ᱟᱹᱰᱤ ᱫᱩᱠᱤᱧ ᱵᱩᱡᱷᱟᱹᱣᱟ᱾ ᱟᱢ ᱧᱟᱢ ᱢᱟ ᱱᱟᱦᱟᱜ᱾ ᱦᱮᱸ᱾ ᱟᱫᱚ ᱪᱟᱨᱴᱤ ᱜᱟᱱᱮᱢ ᱵᱟᱹᱦᱩ ᱟᱠᱟᱱᱟ, ᱟᱫᱚ ᱢᱤᱫᱴᱟᱜ ᱜᱟᱱ ᱫᱚ ᱦᱟᱹᱴᱤᱧᱟᱹᱧ ᱢᱮ᱾ ᱦᱟᱹᱴᱤᱧ ᱫᱚ ᱵᱟᱝ, ᱟᱨ ᱱᱟᱣᱟ ᱢᱤᱫᱴᱟᱜ ᱟᱹᱜᱩ ᱟᱢᱟ ᱱᱟᱦᱟᱜ᱾ ᱦᱟᱹᱴᱤᱧ ᱫᱚ ᱵᱟᱝ ᱨᱮᱵᱮᱱ ᱜᱮ? ᱦᱳᱭ᱾ ᱟᱪᱪᱷᱟ, ᱴᱷᱤᱠ ᱜᱮᱭᱟ᱾ A few moments later. 2 days later. ᱟᱨ ᱛᱟᱵᱚᱱ 18 ᱛᱟᱹᱨᱤᱠᱷ ᱠᱷᱚᱱᱟᱜ ᱛᱮᱦᱮᱧ 20 ᱛᱟᱹᱨᱤᱠᱷ ᱫᱷᱟᱹᱨᱤᱡ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ 18 ᱛᱟᱹᱨᱤᱠᱷ ᱢᱟ ᱱᱟᱦᱟᱜ ᱚᱱᱮ ᱚᱱᱠᱟ ᱵᱩᱲᱤ ᱜᱚᱰᱟ ᱵᱤᱥᱳᱭ ᱯᱷᱩᱴᱵᱚᱞ ᱴᱩᱨᱱᱟᱢᱮᱱᱴ ᱥᱮᱱ ᱦᱩᱭ ᱞᱮᱱᱟ ᱛᱟᱦᱮᱸᱫ᱾ ᱮᱸᱰᱮ ᱠᱷᱚᱱᱟᱜ ᱚᱲᱟᱜ ᱥᱮᱴᱮᱨᱚᱜ ᱛᱮ ᱛᱟᱵᱚᱱ ᱟᱹᱭᱩᱵ ᱮᱱᱟ, ᱟᱨ ᱤᱱᱟᱹ ᱦᱤᱞᱳᱜ ᱠᱷᱮᱞ ᱠᱚᱛᱮ ᱦᱚᱸ ᱞᱟᱸᱜᱟ ᱵᱟᱲᱟ ᱵᱩᱡᱷᱟᱹᱣ ᱮᱱ ᱠᱷᱟᱱ ᱟᱨ ᱵᱷᱤᱰᱤᱭᱳ ᱜᱮ ᱵᱟᱹᱧ ᱵᱮᱱᱟᱣ ᱫᱟᱲᱮᱭᱟᱫᱟ ᱛᱟᱵᱚᱱ᱾ ᱟᱨ ᱦᱚᱞᱟ ᱢᱟ ᱵᱟᱵᱟ ᱦᱚᱸ ᱵᱟᱭ ᱛᱟᱦᱮᱸ ᱞᱮᱱᱟ ᱪᱮ, ᱢᱮᱰᱤᱠᱮᱞ ᱠᱚ ᱤᱫᱤ ᱞᱮᱫᱮᱭᱟ ᱵᱟᱹᱨᱯᱟᱫᱟ ᱢᱮᱰᱤᱠᱮᱞ ᱱᱟᱦᱟᱜ, ᱢᱮᱫ ᱚᱯᱟᱨᱮᱥᱚᱱ᱾ ᱮᱱᱠᱷᱟᱱ ᱦᱚᱞᱟ ᱟᱹᱭᱩᱵ ᱩᱛᱟᱹᱨ ᱵᱟᱵᱟ ᱦᱚᱸᱭ ᱦᱤᱡᱩᱜ ᱠᱟᱱᱟ, ᱮᱱᱠᱷᱟᱱ ᱫᱤᱱ ᱵᱮᱲᱟ ᱤᱧ ᱦᱚᱸ ᱠᱟᱹᱢᱤ ᱡᱟᱸᱜᱟ ᱠᱚᱨᱮᱧ ᱛᱟᱦᱮᱸ ᱞᱮᱱ ᱠᱷᱟᱱ ᱦᱚᱞᱟ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ᱾ ᱛᱮᱦᱮᱧ 20 ᱛᱟᱹᱨᱤᱠᱷ ᱩᱛᱟᱹᱨ ᱱᱟᱦᱟᱜ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱫᱚ ᱱᱤᱛᱚᱜ ᱫᱚ ᱦᱟᱸᱜ ᱵᱟᱹᱭ ᱵᱟᱹᱭ ᱛᱮ ᱟᱵᱚ ᱦᱚᱸ ᱥᱟᱫᱚᱢ ᱞᱮᱠᱟ ᱵᱟᱹᱭ ᱵᱟᱹᱭ ᱛᱮᱵᱚ ᱠᱟᱢᱥᱟᱣᱟ ᱱᱟᱦᱟᱜ, ᱟᱨ ᱟᱯᱮ ᱠᱚ ᱥᱟᱶ ᱡᱚᱲᱟᱣ ᱦᱚᱸ ᱵᱟᱹᱧ ᱫᱟᱲᱮᱭᱟᱜ ᱠᱟᱱᱟ ᱛᱟᱦᱮᱸᱫ ᱛᱟᱵᱚᱱ᱾ ᱟᱫᱚ ᱱᱤᱛᱚᱜ ᱫᱚ ᱦᱟᱸᱜ ᱵᱟᱹᱭ ᱵᱟᱹᱭ ᱛᱮ ᱟᱯᱮ ᱠᱚ ᱥᱟᱶ ᱡᱚᱲᱟᱣ ᱦᱚᱸ ᱱᱟᱦᱟᱜ ᱤᱧ ᱛᱟᱦᱮᱱᱟ, ᱟᱨ ᱢᱚᱭᱫᱟᱱ ᱨᱮᱦᱚᱸ ᱱᱟᱦᱟᱜ ᱤᱧ ᱟᱬᱜᱚᱱᱟ ᱛᱟᱵᱚᱱ᱾ ᱱᱤᱛᱚᱜ ᱫᱚ ᱦᱚᱲᱢᱚ ᱠᱚ ᱵᱟᱹᱭ ᱵᱟᱹᱭ ᱛᱮᱧ ᱪᱮᱸᱜᱷᱟ ᱤᱫᱤᱜ ᱠᱟᱱᱟ᱾ ᱢᱟᱲᱟᱝ ᱢᱟ ᱱᱟᱦᱟᱜ ᱚᱱᱮ ᱚᱱᱠᱟ ᱦᱚᱲᱢᱚ ᱴᱷᱤᱠ ᱵᱟᱝ ᱛᱮ ᱛᱟᱵᱚᱱ ᱠᱷᱮᱞ ᱦᱚᱸ ᱵᱟᱹᱧ ᱠᱷᱮᱞᱳᱭᱮᱫ ᱛᱟᱦᱮᱸᱫ, ᱟᱯᱮ ᱠᱚ ᱥᱟᱶ ᱟᱯ ᱴᱩ ᱰᱮᱴ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱟᱫᱚ ᱱᱤᱛᱚᱜ ᱫᱚ ᱱᱟᱦᱟᱜ ᱟᱯᱮ ᱠᱚ ᱥᱟᱶ ᱟᱯ ᱴᱩ ᱰᱮᱴ ᱦᱚᱸ ᱱᱟᱦᱟᱜ ᱤᱧ ᱛᱟᱦᱮᱱᱟ ᱛᱟᱵᱚᱱ, ᱡᱚᱲᱟᱣ ᱤᱧ ᱛᱟᱦᱮᱱᱟ᱾ ᱟᱨ ᱪᱮᱸᱜᱷᱟ ᱤᱫᱤᱭᱮᱱᱟᱹᱧ, ᱟᱨ ᱱᱤᱛᱚᱜ ᱫᱚ ᱱᱟᱦᱟᱜ ᱠᱷᱮᱞ ᱦᱚᱸ ᱱᱟᱦᱟᱜ ᱵᱟᱹᱭ ᱵᱟᱹᱭ ᱛᱮ ᱮᱛᱚᱦᱚᱵ, ᱢᱟᱱᱮ ᱮᱛᱚᱦᱚᱵ ᱢᱟ ᱱᱟᱦᱟᱜ ᱚᱱᱮ ᱚᱱᱠᱟ ᱦᱩᱭᱱᱟ ᱛᱟᱵᱚᱱ᱾ ᱟᱫᱚ ᱱᱤᱛᱚᱜ ᱫᱚᱵᱚ ᱠᱷᱮᱞ ᱤᱫᱤ, ᱠᱷᱮᱞ ᱡᱟᱣᱨᱟᱭᱟ ᱱᱟᱦᱟᱜ᱾ ᱟᱨ ᱵᱟᱵᱟ ᱦᱚᱸ ᱢᱮᱰᱤᱠᱮᱞ ᱠᱷᱚᱱᱟᱜ ᱠᱚ ᱟᱹᱜᱩ ᱯᱚᱨᱮ ᱫᱚ ᱱᱟᱦᱟᱜ ᱩᱱᱤ ᱦᱚᱸ ᱟᱨᱟᱢ ᱵᱟᱲᱟ, ᱨᱮᱥᱴ ᱵᱟᱲᱟ ᱠᱚᱨᱮ ᱜᱮ ᱢᱮᱱᱟᱭᱟ᱾ ᱦᱮᱸ ᱵᱟ? ᱦᱮᱸ᱾ ᱴᱷᱤᱠ ᱵᱟᱲᱟ ᱜᱮ ᱢᱮᱱᱟᱢᱟ ᱛᱚ? ᱦᱳᱭ, ᱴᱷᱤᱠ ᱵᱟᱲᱟ ᱜᱮ᱾ ᱠᱮᱴᱮᱡ ᱢᱮᱴᱮᱡ ᱜᱮᱢ ᱵᱩᱡᱷᱟᱹᱣᱮᱫᱼᱟ? ᱦᱳᱭ, ᱴᱷᱤᱠ ᱜᱮ᱾ ᱟᱨ ᱢᱮᱫ ᱠᱚ ᱚᱯᱟᱨᱮᱥᱚᱱ ᱟᱠᱟᱫᱮᱭᱟ ᱪᱮ, ᱮᱱᱠᱷᱟᱱ ᱪᱚᱥᱢᱟ ᱧᱚᱜ ᱟᱠᱟᱱᱟᱭ᱾ ᱟᱫᱚ ᱴᱷᱤᱠ ᱜᱮᱭᱟ ᱵᱟ, ᱛᱚᱵᱮ ᱢᱟ ᱟᱨᱟᱢ ᱵᱟᱲᱟ ᱞᱮᱢᱮ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱠᱷᱚᱱᱟᱜ ᱟᱨᱦᱚᱸ ᱟᱹᱰᱤ ᱞᱚᱜᱚᱱ ᱜᱮ ᱱᱟᱦᱟᱜ ᱵᱚᱱ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾